ᱦᱳᱭ᱾ ᱟᱹᱞᱤᱧᱟᱜ ᱧᱩᱛᱩᱢ ᱫᱚ ᱵᱟᱹᱵᱩ ᱱᱟᱭᱠᱟ᱾ ᱚᱠᱟ ᱨᱮᱯᱮ ᱛᱟᱦᱮᱸ ᱞᱮᱱᱟ ᱢᱟᱲᱟᱝ? ᱢᱟᱲᱟᱝ ᱟᱱᱟᱰᱤ ᱨᱮᱜᱮ᱾ ᱟᱫᱚ ᱱᱚᱰᱮ ᱫᱚ ᱪᱮᱫ ᱯᱮ ᱩᱪᱟᱹᱲ ᱦᱮᱡ ᱮᱱᱟ? ᱟᱫᱚ ᱞᱮ ᱞᱟᱜᱟ ᱠᱮᱫ ᱞᱮᱫᱚ, ᱟᱫᱚ ᱵᱟᱞᱮ ᱩᱪᱟᱹᱲᱚᱜᱼᱟ᱾ ᱚᱠᱟ ᱪᱮᱫ ᱞᱮᱠᱟ ᱠᱚ ᱞᱟᱜᱟ ᱠᱮᱫ ᱯᱮᱭᱟ? ᱪᱮᱫ ᱞᱮᱠᱟ ᱠᱚ ᱞᱟᱜᱟ ᱠᱮᱫ ᱞᱮᱭᱟ? ᱚᱱᱮ ᱚᱲᱟᱜ ᱠᱚᱠᱚ ᱰᱷᱟᱠᱟ ᱨᱟᱹᱯᱩᱫ ᱠᱮᱜᱼᱟ᱾ ᱤᱧ ᱢᱟᱧ ᱩᱠᱩ ᱟᱠᱟᱱᱟ, ᱵᱚᱛᱚᱨ ᱛᱮ ᱵᱟᱹᱧ ᱧᱮᱧᱮᱞ ᱠᱟᱱᱟ, ᱧᱮᱞ ᱦᱚᱸ ᱟᱞᱚᱢ ᱥᱚᱫᱚᱨᱚᱜᱼᱟ ᱠᱚ ᱢᱤᱛᱟᱹᱧ ᱠᱟᱱᱟ᱾ ᱦᱮᱸ, ᱦᱮᱸ᱾ ᱢᱮᱱᱮᱫᱼᱟ ᱠᱚ, ᱱᱚᱝᱠᱟᱱ ᱠᱚᱫᱚ ᱵᱟᱠᱚ ᱤᱫᱤ ᱠᱚᱣᱟ, ᱪᱤᱠᱟᱹ ᱪᱮᱫ ᱞᱮᱠᱟ ᱠᱚ ᱪᱮᱫ ᱵᱚᱨᱚ ᱦᱚᱪᱚ ᱠᱤᱫᱤᱧᱟ ᱠᱚ, ᱩᱠᱩ ᱟᱠᱟᱱᱟᱹᱧ ᱤᱧ ᱫᱚ᱾ ᱟᱫᱚ ᱰᱷᱟᱠᱟ ᱨᱟᱹᱯᱩᱫ ᱠᱮᱜᱼᱟ ᱠᱚ, ᱦᱮᱡ ᱠᱟᱛᱮᱧ ᱧᱮᱞᱮᱜᱼᱟ, ᱨᱟᱜ ᱵᱟᱲᱟᱭᱮᱫ ᱟᱹᱧ ᱛᱟᱭᱚᱢ ᱫᱚ᱾ ᱟᱫᱚ ᱤᱧ ᱫᱚ ᱯᱩᱱᱭᱟᱹ ᱦᱚᱯᱚᱱ ᱨᱮ ᱵᱟᱨᱭᱟ ᱠᱤᱱ ᱵᱚᱸᱜᱟᱭᱮᱱᱟ, ᱵᱟᱨᱭᱟ ᱢᱮᱱᱟᱜ ᱠᱤᱱᱟ᱾ ᱩᱱᱠᱤᱱᱟᱜ ᱠᱚᱞᱮ ᱨᱮᱜᱮ ᱤᱧ ᱫᱚ ᱢᱤᱱᱟᱹᱧᱟ᱾ ᱦᱳᱭ᱾ ᱟᱫᱚ ᱟᱨ ᱱᱚᱰᱮ ᱪᱮᱫ ᱞᱮᱠᱟ ᱢᱮᱱᱟᱜ ᱞᱮᱭᱟ? ᱤᱥᱤᱱ ᱵᱟᱥᱟᱝ ᱠᱚ ᱚᱱᱮ ᱚᱱᱠᱟ ᱞᱮ ᱪᱮᱲᱮᱡ ᱪᱩᱨᱩᱡ ᱞᱮ ᱤᱥᱤᱱ ᱵᱟᱥᱟᱝ ᱡᱚᱝ ᱠᱟᱱᱟ᱾ ᱟᱨ ᱱᱤᱛᱚᱜ ᱚᱲᱟᱜ ᱫᱩᱣᱟᱹᱨ ᱠᱚᱢᱟ ᱱᱚᱜᱼᱚᱭ ᱦᱟᱸᱰᱮ ᱦᱚᱸᱠᱚ ᱨᱟᱹᱯᱩᱫ ᱟᱠᱟᱫ ᱫᱚ, ᱚᱱᱟ ᱠᱚᱫᱚ ᱵᱟᱞᱮ ᱟᱹᱜᱩ ᱫᱟᱲᱮᱭᱟᱫᱼᱟ᱾ ᱟᱫᱚ ᱚᱱᱮ ᱰᱷᱟᱠᱟ ᱛᱮᱠᱚ ᱨᱟᱹᱯᱩᱫ ᱠᱮᱫ ᱫᱚ, ᱚᱱᱟ ᱫᱚ ᱛᱟᱭᱚᱢ ᱛᱮᱞᱮ ᱞᱟ ᱵᱟᱲᱟ ᱠᱟᱛᱮᱫ ᱦᱟᱱᱮ ᱦᱟᱱᱟ ᱠᱚᱨᱮ ᱞᱮ ᱫᱩᱲᱩᱵ ᱵᱟᱲᱟ ᱟᱠᱟᱫᱼᱟ, ᱜᱤᱰᱤ ᱵᱟᱲᱟ ᱟᱠᱟᱫ ᱞᱮ᱾ ᱟᱨ ᱟᱞᱮ ᱢᱟ ᱨᱮᱸᱜᱮᱡ ᱦᱚᱲ ᱠᱟᱱᱟᱞᱮ᱾ ᱪᱮᱫ ᱠᱚᱯᱮ ᱡᱚᱢ ᱵᱟᱲᱟᱭᱮᱫᱼᱟ ᱱᱤᱛᱚᱜ? ᱟᱫᱚ ᱩᱱᱤ ᱢᱤᱥᱛᱨᱤ ᱠᱟᱹᱢᱤ ᱠᱟᱱᱟᱭ ᱛᱟᱞᱮ ᱠᱚᱲᱟ, ᱩᱱᱤ ᱦᱚᱯᱚᱱᱤᱡ᱾ ᱩᱱᱤ ᱠᱟᱹᱢᱤ ᱠᱟᱱᱟᱭ, ᱡᱟᱦᱟᱸ ᱛᱤᱥ ᱨᱮ ᱟᱹᱜᱩ ᱵᱟᱲᱟ ᱟᱞᱮ ᱠᱟᱱᱟᱭ, ᱤᱱᱟᱹ ᱠᱚᱞᱮ ᱡᱚᱢ᱾ ᱱᱚᱣᱟ ᱰᱮᱢ ᱨᱮᱭᱟᱜ ᱠᱟᱛᱷᱟ᱾ ᱦᱳᱭ᱾ ᱰᱮᱢ ᱫᱚᱞᱤᱧ ᱵᱟᱲᱟᱭᱟ ᱥᱮᱫᱟᱭ ᱠᱷᱚᱱ ᱜᱮ, ᱟᱞᱮ ᱟᱹᱰᱤ ᱰᱟᱺᱜᱩᱣᱟᱹ ᱠᱷᱚᱱ ᱱᱚᱜᱼᱚᱭ ᱵᱚᱞᱚ ᱠᱟᱹᱱᱟᱹᱧ ᱱᱚᱰᱮ᱾ ᱤᱧ ᱵᱚᱞᱚ ᱛᱟᱨᱟ ᱠᱷᱚᱱ ᱥᱚᱛᱚ ᱠᱟᱛᱷᱟᱧ ᱟᱸᱡᱚᱢ ᱟᱠᱟᱫᱼᱟ᱾ ᱟᱫᱚ ᱩᱱ ᱫᱤᱱ ᱢᱟ ᱵᱟᱝ ᱦᱩᱭ ᱞᱮᱱ᱾ ᱦᱚᱱ ᱠᱤᱢᱤᱱ ᱠᱚ ᱡᱮᱛᱮ ᱠᱚᱞᱮ ᱵᱟᱯᱞᱟ ᱵᱟᱲᱟ ᱠᱮᱫ ᱠᱚᱣᱟᱞᱮ, ᱱᱚᱜᱼᱚᱭ ᱩᱱᱠᱩ ᱜᱚᱡ ᱠᱚᱫᱚ ᱠᱚ ᱜᱚᱡ ᱮᱱᱟ, ᱢᱮᱱ ᱠᱟᱜ ᱢᱮ᱾ ᱟᱨ ᱵᱮᱥ ᱠᱚᱫᱚ ᱵᱮᱥ ᱜᱮ ᱱᱚᱜᱼᱚᱭ ᱢᱮᱱᱟᱜ ᱞᱮᱭᱟ᱾ ᱟᱨ ᱜᱤᱫᱽᱨᱟᱹ ᱛᱤᱧ ᱵᱟᱨᱭᱟ ᱫᱚᱠᱤᱱ ᱵᱚᱸᱜᱟᱭᱮᱱᱟ ᱟᱨ ᱵᱟᱨ ᱦᱚᱲ ᱢᱮᱱᱟᱜ ᱠᱤᱱᱟ᱾ ᱢᱤᱫᱴᱟᱝ ᱫᱚ ᱦᱟᱱᱮ ᱚᱠᱟ ᱪᱟᱞᱟᱣ ᱟᱠᱟᱱᱟ ᱱᱟᱛᱮ ᱯᱮᱲᱟ ᱚᱲᱟᱜ ᱛᱮ ᱩᱱᱤ ᱫᱚ᱾